ᱠᱚᱲᱟ ᱠᱚ, ᱟᱜᱟᱨ ᱟᱯᱮ ᱠᱟᱹᱦᱤ ᱟᱯᱮᱨᱮᱱ ᱜᱟᱨᱞᱯᱷᱨᱮᱱᱰ ᱟᱛᱳ ᱠᱚᱨᱮ ᱦᱮᱱᱟᱜ ᱠᱚ ᱛᱟᱯᱮᱭᱟ, ᱭᱟ ᱯᱷᱤᱨ ᱟᱛᱳ ᱠᱷᱚᱱ ᱵᱟᱜᱟᱞ ᱨᱮ ᱠᱟᱹᱦᱤ ᱱᱟ ᱠᱟᱹᱦᱤ ᱦᱮᱱᱟᱜ ᱠᱚᱣᱟ ᱟᱨ ᱩᱱᱠᱩ ᱵᱟᱯᱮ ᱵᱩᱞᱟᱹᱣ ᱫᱟᱲᱮᱭᱟᱠᱚ ᱠᱟᱱᱟ, ᱛᱚ ᱭᱟ ᱯᱷᱤᱨ ᱵᱩᱞᱟᱹᱣ ᱠᱟᱛᱮ ᱩᱱᱠᱩ ᱠᱚ ᱵᱟᱯᱞᱟ ᱠᱮᱫ ᱠᱚ ᱛᱟᱯᱮᱭᱟ, ᱟᱯᱮᱨᱮᱱ ᱜᱟᱨᱞᱯᱷᱨᱮᱱᱰ ᱠᱚ ᱵᱟᱯᱞᱟᱭᱮᱱᱟ ᱮᱴᱟᱜ ᱨᱮᱱ, ᱛᱚ ᱟᱹᱰᱤ ᱨᱳᱢᱟᱱᱴᱤᱠ, ᱟᱹᱰᱤ ᱢᱚᱡᱽ ᱥᱮᱨᱮᱧ ᱠᱟᱱᱟ, ᱡᱟᱦᱟᱸ ᱫᱚ ᱟᱵᱚᱨᱮᱱ ᱱᱤᱨᱚᱡᱽ ᱥᱚᱨᱮᱱ ᱫᱟᱫᱟᱭ ᱥᱮᱨᱮᱧ ᱠᱟᱜ ᱛᱟᱵᱚᱱᱟ᱾ ᱵᱩᱡᱷᱟᱹᱣ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱦᱩᱭᱩᱜ ᱵᱟᱞᱟ ᱦᱮᱱᱟᱜᱼᱟ᱾ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱳᱠᱮ᱾ ᱤᱧᱟᱹᱜ ᱥᱩᱞᱩᱠ ᱜᱟᱲ ᱛᱮᱧ ᱤᱫᱤ ᱢᱮᱭᱟ, ᱤᱧᱟᱹᱜ ᱥᱩᱞᱩᱠ ᱜᱷᱟᱨᱚᱸᱡᱽ ᱨᱤᱱᱤᱡ ᱨᱟᱹᱱᱤᱧ ᱵᱮᱱᱟᱣ ᱢᱮ᱾ ᱨᱮ ᱥᱚᱨᱮᱱ ᱠᱩᱲᱤ, ᱤᱧᱟᱹᱜ ᱥᱩᱞᱩᱠ ᱜᱟᱲ ᱛᱮᱧ ᱤᱫᱤ ᱢᱮᱭᱟ, ᱤᱧᱟᱹᱜ ᱥᱩᱞᱩᱠ ᱜᱷᱟᱨᱚᱸᱡᱽ ᱨᱤᱱᱤᱡ ᱨᱟᱹᱱᱤᱧ ᱵᱮᱱᱟᱣ ᱢᱮ᱾ ᱥᱳ ᱛᱟᱠ ᱫᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱜ ᱛᱟᱵᱚᱱᱟ ᱩᱱᱠᱤᱱ ᱫᱚ ᱠᱟᱱᱟ ᱠᱤᱱ ᱱᱤᱨᱚᱡᱽ ᱥᱚᱨᱮᱱ ᱫᱟᱫᱟ ᱟᱨ ᱢᱚᱢᱛᱟ ᱫᱤ᱾ ᱳᱠᱮ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱚᱞ ᱛᱟᱵᱚᱱᱟ ᱩᱱᱠᱤᱱ ᱫᱚ ᱱᱚᱣᱟ ᱢᱤᱥᱛᱨᱤ ᱢᱩᱨᱢᱩ᱾ ᱳᱠᱮ, ᱟᱹᱰᱤ ᱱᱟᱯᱟᱭ, ᱟᱹᱰᱤ ᱵᱟᱹᱲᱤᱡ ᱥᱮᱨᱮᱧ ᱚᱞ ᱫᱟᱲᱮᱭᱟᱜ ᱠᱟᱱᱟ᱾ ᱳᱠᱮ᱾